ᱦᱳᱭ᱾ ᱯᱷᱟᱭᱱᱟᱞᱤ᱾ ᱯᱷᱟᱭᱱᱟᱞᱤ ᱠᱩᱞᱤ ᱫᱚ ᱛᱟᱦᱮᱸ ᱞᱮᱱᱟ, ᱟᱯᱮᱭᱟᱜ ᱢᱤᱫᱴᱤᱡ ᱠᱩᱠᱞᱤ ᱛᱟᱦᱮᱸ ᱞᱮᱱᱟ, ᱵᱟᱹᱵᱩ ᱥᱮ ᱵᱤᱴᱤ? ᱦᱳᱭ᱾ ᱱᱚᱣᱟ ᱜᱮ ᱢᱤᱫᱴᱤᱡ ᱠᱩᱠᱞᱤ ᱛᱟᱦᱮᱸ ᱞᱮᱱᱟ᱾ ᱢᱟ ᱞᱟᱹᱭ ᱢᱮ᱾ ᱯᱷᱟᱭᱱᱟᱞᱤ, ᱣᱟᱱ, ᱠᱚᱢᱮᱱᱴ ᱠᱮᱜᱼᱟ ᱯᱮ? Two, three, start. Start. ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ ᱤᱧᱟᱹᱜ ᱯᱟᱦᱴᱟ ᱠᱷᱚᱱ ᱦᱚᱸ᱾ ᱱᱩᱭ ᱛᱚ ᱯᱩᱨᱟᱹ ᱟᱞᱚᱯᱮ ᱞᱟᱹᱭᱟ, ᱱᱩᱭᱟᱜ ᱫᱚ ᱚᱵᱚᱥᱛᱟ ᱠᱷᱟᱨᱟᱯ ᱟᱠᱟᱱᱟ, ᱤᱧᱟᱹᱜ ᱦᱚᱸ ᱚᱵᱚᱥᱛᱟ ᱠᱷᱟᱨᱟᱯ ᱟᱠᱟᱱᱟ᱾ ᱦᱳᱭ, ᱢᱟᱱᱮ ᱡᱚᱛᱚ ᱵᱷᱤᱰᱤᱭᱳ ᱧᱮᱞ ᱦᱩᱭ ᱟᱠᱟᱫ ᱯᱮ, ᱟᱯᱮ ᱠᱚᱣᱟᱜ ᱠᱚᱢᱮᱱᱴ ᱠᱚ ᱧᱮᱞ ᱠᱟᱛᱮ ᱯᱩᱨᱟᱹ ᱟᱹᱰᱤ ᱨᱟᱹᱥᱠᱟᱹ ᱜᱮ ᱵᱩᱡᱷᱟᱹᱣ ᱠᱮᱜᱼᱟ ᱞᱤᱧ᱾ ᱟᱹᱰᱤ ᱟᱹᱰᱤ ᱥᱟᱨᱦᱟᱣ ᱟᱨ ᱢᱤᱫ ᱡᱮᱠᱷᱟ᱾ ᱟᱨ ᱱᱚᱣᱟ ᱫᱚ ᱪᱮᱫ ᱦᱚᱸ ᱚᱱᱠᱟ ᱫᱚ ᱵᱞᱚᱜ ᱵᱷᱤᱰᱤᱭᱳ ᱫᱚ ᱵᱟᱝ ᱠᱟᱱᱟ, ᱦᱩᱰᱤᱧ ᱥᱟ ᱢᱤᱫᱴᱤᱡ ᱥᱚᱨᱴ ᱵᱷᱤᱰᱤᱭᱳ᱾ ᱟᱨ ᱛᱷᱟᱢᱵᱱᱮᱞ ᱠᱚ ᱧᱮᱞ ᱠᱟᱛᱮ ᱟᱨ ᱴᱟᱭᱴᱮᱞ ᱠᱚ ᱧᱮᱞ ᱠᱟᱛᱮ ᱵᱟᱲᱟᱭ ᱫᱟᱲᱮ ᱟᱠᱟᱫ ᱯᱮ ᱱᱟᱦᱟᱜ ᱪᱮᱫ ᱞᱟᱹᱜᱤᱫ ᱦᱮᱡ ᱟᱠᱟᱱᱟᱞᱤᱧ᱾ ᱚᱱᱟᱜᱮ ᱞᱚᱜᱚᱱ ᱞᱚᱜᱚᱱ ᱜᱮ ᱨᱤᱵᱷᱤᱞ ᱟᱵᱚᱱ, ᱡᱮᱦᱮᱛᱩ ᱜᱤᱫᱽᱨᱟᱹ ᱢᱟᱱᱮ ᱠᱟᱹᱴᱤᱡ ᱪᱩᱞᱩᱝ ᱡᱟᱹᱯᱤᱫ ᱦᱚᱪᱚ ᱠᱟᱫᱮᱭᱟᱞᱤᱧ᱾ ᱦᱳᱭ᱾ ᱫᱟᱹᱲ ᱦᱮᱡ ᱟᱠᱟᱱᱟᱞᱤᱧ ᱡᱮ ᱱᱚᱣᱟ ᱟᱹᱰᱤ ᱫᱤᱱ ᱦᱩᱭᱱᱟ ᱵᱟᱹᱞᱤᱧ ᱨᱤᱵᱷᱤᱞ ᱟᱠᱟᱫ ᱞᱤᱧ, ᱟᱹᱰᱤ ᱜᱟᱱ ᱦᱚᱲ ᱠᱚᱢᱮᱱᱴ ᱦᱚᱸ ᱠᱚᱢᱮᱱᱴ ᱮᱫᱼᱟ ᱯᱮ᱾ ᱮᱠᱪᱩᱭᱮᱞᱤ ᱚᱱᱟ ᱴᱟᱭᱤᱢ ᱨᱮ ᱦᱚᱥᱯᱤᱴᱟᱞ ᱨᱮ ᱛᱟᱦᱮᱸ ᱞᱮᱱᱟᱞᱤᱧ, ᱚᱱᱟ ᱠᱷᱟᱹᱛᱤᱨ ᱛᱮ ᱵᱷᱟᱹᱵᱤ ᱠᱮᱫ ᱞᱤᱧ ᱮᱠᱵᱟᱨᱮ ᱚᱲᱟᱜ ᱥᱮᱴᱮᱨ ᱠᱟᱛᱮ ᱜᱮ ᱨᱤᱵᱷᱤᱞ ᱯᱮᱭᱟᱞᱤᱧ᱾ ᱟᱫᱚ ᱯᱷᱟᱭᱱᱟᱞᱤ ᱚᱲᱟᱜ ᱢᱟ ᱥᱮᱴᱮᱨ ᱦᱩᱭ ᱠᱟᱱᱟᱞᱤᱧ, ᱦᱚᱞᱟ ᱰᱤᱥᱪᱟᱨᱡᱽ ᱠᱟᱛᱮ ᱦᱮᱡ ᱠᱟᱱᱟᱞᱤᱧ᱾ ᱱᱤᱛᱚᱜ ᱤᱧ ᱢᱚᱴᱟᱢᱩᱴᱤ ᱴᱷᱤᱠ ᱜᱤᱭᱟᱹᱧ, ᱤᱧ ᱦᱚᱸ ᱴᱷᱤᱠ ᱜᱤᱭᱟᱹᱧ, ᱵᱮᱵᱤ ᱦᱚᱸ ᱴᱷᱤᱠ ᱜᱮᱭᱟᱭ᱾ ᱦᱳᱭ᱾ ᱛᱚ ᱚᱱᱟ ᱠᱷᱟᱹᱛᱤᱨ ᱛᱮᱜᱮ ᱡᱚᱥ ᱨᱮ ᱦᱮᱡ ᱠᱟᱛᱮ ᱵᱷᱤᱰᱤᱭᱳ ᱵᱮᱱᱟᱣᱮᱫᱼᱟ ᱞᱤᱧ᱾ ᱦᱳᱭ᱾ ᱱᱤᱛᱚᱜ ᱫᱚ ᱵᱮᱥ ᱵᱩᱡᱷᱟᱹᱜ ᱠᱟᱱᱟ, ᱟᱹᱰᱤ ᱫᱤᱱ ᱯᱚᱨᱮ ᱚᱲᱟᱜ ᱛᱮ ᱥᱮᱴᱮᱨ ᱠᱟᱛᱮ ᱟᱹᱰᱤ ᱵᱮᱥ ᱵᱩᱡᱷᱟᱹᱜ ᱠᱟᱱᱟ᱾ ᱟᱨ ᱵᱮᱵᱤ ᱫᱚ ᱱᱤᱛᱚᱜ ᱡᱟᱹᱯᱤᱫ ᱟᱠᱟᱭ, ᱠᱟᱹᱴᱤᱡ ᱪᱩᱞᱩᱝ ᱚᱠᱛᱚ ᱧᱟᱢ ᱟᱠᱟᱫ ᱞᱤᱧ, ᱛᱚ ᱚᱱᱟ ᱠᱷᱟᱹᱛᱤᱨ ᱛᱮᱜᱮ ᱠᱟᱹᱴᱤᱡ ᱞᱚᱜᱚᱱ ᱞᱚᱜᱚᱱ ᱵᱷᱤᱰᱤᱭᱳ ᱵᱮᱱᱟᱣ ᱞᱟᱹᱜᱤᱫ ᱪᱷᱩᱴᱟᱹᱣ ᱠᱟᱛᱮ ᱦᱮᱡ ᱠᱟᱱᱟᱞᱤᱧ᱾ ᱛᱚ ᱦᱳᱭ, ᱪᱮᱠᱟ ᱮᱠᱥᱯᱤᱨᱤᱭᱮᱱᱥ ᱠᱮᱜᱼᱟᱢ ᱞᱟᱹᱭ ᱢᱮ ᱠᱟᱹᱴᱤᱡ? ᱮᱠᱥᱯᱤᱨᱤᱭᱮᱱᱥ ᱫᱚ ᱢᱟᱱᱮ ᱪᱮᱫ ᱞᱟᱹᱭ ᱜᱮᱭᱟ ᱠᱚ, ᱥᱟᱱᱫᱟᱨ ᱦᱚᱸ, ᱢᱚᱡᱮᱫᱟᱨ ᱦᱚᱸ ᱟᱨ ᱛᱟᱠᱞᱤᱯ ᱦᱚᱸ᱾ ᱢᱟᱱᱮ ᱵᱟᱠᱚ ᱞᱟᱹᱭ ᱜᱮᱭᱟ ᱠᱚ, ᱡᱷᱚᱛᱚ ᱯᱨᱚᱠᱟᱨ ᱮᱠᱥᱯᱤᱨᱤᱭᱮᱱᱥ᱾ ᱤᱧ ᱛᱤᱥ ᱦᱚᱸ ᱱᱚᱝᱠᱟ ᱵᱟᱝ ᱮᱠᱥᱯᱤᱨᱤᱭᱮᱱᱥ, ᱤᱧ ᱜᱤᱫᱽᱨᱟᱹ ᱠᱷᱚᱱ ᱜᱮ ᱵᱟᱦᱟᱨ ᱜᱮ᱾ ᱦᱳᱭ᱾ ᱱᱩᱭ ᱫᱚ ᱛᱟ ᱦᱚᱸ ᱮᱠᱥᱯᱤᱨᱤᱭᱮᱱᱥ ᱟᱠᱟᱫ, ᱢᱤᱫᱴᱤᱡ ᱧᱮᱞ ᱟᱠᱟᱫ ᱯᱮ, ᱱᱩᱭ ᱥᱟᱞᱟᱜ ᱢᱤᱫᱴᱤᱡ ᱦᱩᱰᱤᱧ ᱥᱟ ᱜᱤᱫᱽᱨᱟᱹ ᱛᱟᱦᱮᱱ ᱜᱮᱭᱟᱭ᱾ ᱦᱳᱭ᱾ ᱟᱨ ᱛᱚ ᱩᱱᱤ ᱫᱚ ᱮᱠᱥᱯᱤᱨᱤᱭᱮᱱᱥ ᱟᱠᱟᱫ, ᱵᱟᱲᱟᱭ ᱜᱮᱭᱟ ᱡᱮ ᱜᱤᱫᱽᱨᱟᱹ ᱥᱟᱞᱟᱜ ᱪᱮᱫᱠᱟ ᱮᱠᱥᱯᱤᱨᱤᱭᱮᱱᱥᱚᱜ ᱜᱮᱭᱟ᱾ ᱛᱚ ᱤᱧ ᱴᱳᱴᱟᱞᱤ ᱵᱟᱝ ᱵᱟᱰᱟᱭ, ᱛᱟ ᱦᱚᱸ ᱨᱟᱹᱥᱠᱟᱹ ᱢᱟ ᱵᱩᱡᱷᱟᱹᱜ ᱤᱧ, ᱡᱮᱦᱮᱛᱩ ᱟᱯᱱᱟᱨ ᱜᱤᱫᱽᱨᱟᱹ᱾ ᱟᱨ ᱠᱚᱥᱴᱚ ᱦᱚᱸ ᱵᱩᱡᱷᱟᱹᱜ ᱠᱟᱱᱟ ᱡᱮ ᱱᱚᱝᱠᱟ ᱵᱮᱸᱜᱮᱫ ᱦᱩᱭᱩᱜ ᱜᱮᱭᱟ, ᱠᱟᱹᱴᱤᱡ ᱪᱩᱞᱩᱝ ᱨᱟᱜ ᱞᱮᱠᱷᱟᱱ ᱤᱧ ᱜᱮ ᱪᱤᱠᱟᱹᱧ ᱪᱤᱠᱟᱹᱧ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱟᱨ ᱱᱩᱭ ᱦᱚᱸ ᱯᱮᱥᱮᱱᱴ ᱜᱮᱭᱟᱭ᱾ ᱦᱳᱭ, ᱛᱚ ᱯᱷᱟᱭᱱᱟᱞᱤ᱾ ᱛᱚ ᱟᱫᱚ ᱵᱟᱵᱚᱱ ᱰᱮᱨᱤᱭᱟ, ᱵᱚᱠᱚᱨ ᱵᱚᱠᱚᱨ, ᱤᱧ ᱡᱩᱫᱤ ᱵᱚᱠᱚᱨ ᱵᱚᱠᱚᱨ ᱮᱛᱚᱦᱚᱵ ᱠᱮᱭᱟᱹᱧ, ᱱᱤᱛᱚᱜ ᱱᱟᱦᱟᱜ 10-15 ᱢᱤᱱᱤᱴ ᱦᱚᱪᱚᱧ ᱱᱟᱦᱟᱜ᱾ ᱟᱫᱚ ᱵᱟᱵᱚᱱ ᱨᱤᱵᱷᱤᱞᱟ, ᱢᱟᱱᱮ, ᱥᱚᱨᱤ, ᱵᱟᱵᱚᱱ ᱨᱤᱵᱷᱤᱞᱟ, ᱤᱠᱟᱹ ᱠᱚ ᱡᱚᱜ ᱠᱟᱹᱱᱟᱹᱧ᱾ ᱟᱫᱚ ᱵᱟᱵᱚᱱ ᱵᱤᱞᱚᱢᱟ᱾ ᱦᱳᱭ᱾ ᱛᱚ ᱪᱚᱞᱚ᱾ ᱟᱯᱮ ᱠᱚᱣᱟᱜ ᱠᱤᱪᱷᱩ ᱠᱚᱢᱮᱱᱴ ᱛᱟᱦᱮᱸ ᱞᱮᱱᱟ, ᱚᱱᱟ ᱵᱷᱤᱛᱤᱨ ᱨᱮ ᱵᱩᱡᱷᱟᱹᱣ ᱠᱮᱜᱼᱟ ᱯᱮ ᱚᱠᱟᱴᱟᱜ ᱞᱟᱹᱭ ᱞᱟᱹᱜᱤᱫ? ᱦᱳᱭ᱾ ᱯᱷᱟᱭᱱᱟᱞᱤ᱾ ᱯᱷᱟᱭᱱᱟᱞᱤ ᱠᱩᱞᱤ ᱫᱚ ᱛᱟᱦᱮᱸ ᱞᱮᱱᱟ, ᱟᱯᱮᱭᱟᱜ ᱢᱤᱫᱴᱤᱡ ᱠᱩᱠᱞᱤ ᱛᱟᱦᱮᱸ ᱞᱮᱱᱟ, ᱵᱟᱹᱵᱩ ᱥᱮ ᱵᱤᱴᱤ? ᱦᱳᱭ᱾ ᱱᱚᱣᱟ ᱜᱮ ᱢᱤᱫᱴᱤᱡ ᱠᱩᱠᱞᱤ ᱛᱟᱦᱮᱸ ᱞᱮᱱᱟ᱾ ᱢᱟ ᱞᱟᱹᱭ ᱢᱮ᱾ ᱟᱯᱮ ᱜᱮᱥ ᱛᱟᱵᱚᱱ ᱯᱮ᱾ ᱱᱤᱛ ᱫᱷᱟᱹᱵᱤᱡ ᱠᱚᱢᱮᱱᱴ ᱨᱮ ᱱᱚᱰᱮ ᱵᱷᱤᱰᱤᱭᱳ ᱯᱚᱡᱽ ᱠᱟᱛᱮ ᱥᱟᱹᱨᱤ ᱢᱚᱱᱮᱛᱮ ᱠᱚᱢᱮᱱᱴ ᱛᱟᱵᱚᱱ ᱯᱮ, ᱟᱯᱮ ᱪᱮᱫ ᱠᱚᱢᱮᱱᱴ ᱞᱮᱜᱼᱟ ᱯᱮ᱾ ᱟᱹᱰᱤ ᱜᱟᱱ ᱦᱚᱲ ᱤᱧ ᱯᱳᱥᱴ ᱞᱤᱧ ᱤᱭᱩᱴᱩᱵᱽ ᱨᱮᱦᱚᱸ, ᱦᱳᱭ, ᱟᱨ FB ᱨᱮᱦᱚᱸ ᱟᱨ ᱤᱱᱥᱴᱟ ᱨᱮᱦᱚᱸ, ᱡᱚᱛᱚ ᱨᱮᱦᱚᱸ ᱯᱳᱥᱴ ᱞᱤᱧ ᱡᱮ ᱵᱷᱳᱴ ᱛᱟᱵᱚᱱ ᱯᱮ, ᱥᱟᱡᱮᱥᱴ ᱛᱟᱵᱚᱱ, ᱢᱟᱱᱮ ᱟᱯᱮᱭᱟᱜ ᱢᱚᱛᱟᱢᱚᱛ ᱪᱮᱫ, ᱠᱩᱲᱤ ᱥᱮ ᱠᱚᱲᱟ, ᱠᱩᱲᱤ ᱥᱮ ᱠᱚᱲᱟ᱾ ᱟᱹᱰᱤ ᱜᱟᱱ ᱦᱚᱲ ᱟᱨ ᱴᱷᱤᱠ ᱴᱷᱟᱠ ᱟᱹᱰᱤ ᱜᱟᱱ ᱦᱚᱲ ᱴᱷᱤᱠ ᱜᱮ ᱞᱟᱹᱭ ᱞᱮᱜᱼᱟ ᱠᱚ᱾ ᱛᱚ ᱱᱤᱛᱚᱜ ᱫᱷᱟᱹᱵᱤᱡ ᱚᱠᱚᱭ ᱠᱚᱯᱮ ᱧᱮᱞᱮᱜᱼᱟ, ᱤᱧᱟᱹᱜ ᱨᱤᱠᱩᱭᱮᱥᱴ, ᱯᱳᱥᱴ ᱛᱟᱵᱚᱱ ᱯᱮ, ᱠᱚᱢᱮᱱᱴ ᱨᱮ ᱞᱟᱹᱭ ᱛᱟᱵᱚᱱ ᱯᱮ ᱱᱤᱛ ᱫᱷᱟᱹᱵᱤᱡ ᱟᱯᱮ ᱪᱮᱫ ᱪᱮᱫ ᱜᱮᱥ ᱞᱮᱜᱼᱟ ᱯᱮ᱾ ᱦᱳᱭ᱾ ᱛᱚ ᱯᱷᱟᱭᱱᱟᱞᱤ ᱣᱟᱱ, ᱠᱚᱢᱮᱱᱴ ᱠᱮᱜᱼᱟ ᱯᱮ? Two, three, start. Start. It's a baby girl. ᱦᱳᱭ, ᱞᱚᱠᱥᱢᱤ ᱦᱮᱡ ᱠᱟᱱ ᱞᱚᱠᱥᱢᱤ ᱛᱟᱞᱤᱧᱟ᱾ ᱦᱮᱡ ᱟᱠᱟᱱ ᱛᱟᱵᱚᱱᱟ, ᱚᱱᱟ ᱦᱚᱸ ᱫᱤᱣᱟᱞᱤ ᱨᱮ᱾ ᱦᱳᱭ, ᱞᱚᱠᱥᱢᱤ ᱯᱩᱨᱟᱹ ᱫᱤᱣᱟᱞᱤ ᱚᱯᱷᱟᱨ ᱧᱟᱢ ᱟᱠᱟᱫ ᱞᱤᱧ᱾ ᱟᱨ ᱚᱱᱟ ᱜᱮ ᱟᱹᱞᱤᱧᱟᱜ ᱯᱩᱨᱟᱹ ᱟᱹᱰᱤ ᱫᱤᱱ ᱠᱷᱚᱱ ᱤᱪᱪᱷᱟ ᱦᱳᱭ, ᱛᱟᱦᱮᱸ ᱞᱮᱱᱟ᱾ ᱟᱹᱞᱤᱧ ᱛᱤᱥ ᱦᱚᱸ ᱚᱠᱚᱭ ᱴᱷᱮᱱ ᱦᱚᱸ ᱵᱟᱹᱞᱤᱧ ᱞᱟᱹᱭ ᱟᱠᱟᱫ ᱞᱤᱧ ᱟᱹᱞᱤᱧᱟᱜ ᱪᱮᱫ ᱤᱪᱪᱷᱟ᱾ ᱟᱹᱰᱤ ᱜᱟᱱ ᱦᱚᱲ ᱠᱩᱞᱤ ᱜᱮᱭᱟ, "ᱟᱹᱵᱤᱱᱟᱜ ᱫᱚ ᱪᱮᱫ ᱤᱪᱪᱷᱟ? ᱟᱹᱵᱤᱱᱟᱜ ᱫᱚ ᱪᱮᱫ ᱤᱪᱪᱷᱟ?" ᱠᱤᱱᱛᱩ ᱟᱹᱞᱤᱧ ᱫᱚ ᱪᱮᱫ ᱦᱚᱸ ᱵᱟᱹᱞᱤᱧ ᱞᱟᱹᱭ ᱜᱮᱭᱟ᱾ ᱟᱹᱞᱤᱧ ᱫᱚ ᱞᱟᱹᱭ ᱜᱮᱭᱟ ᱡᱟᱦᱟᱸ ᱜᱮ ᱤᱪᱪᱷᱟ᱾ ᱠᱤᱱᱛᱩ ᱯᱟᱨᱥᱚᱱᱟᱞᱤ ᱫᱚ ᱤᱪᱪᱷᱟ ᱛᱟᱦᱮᱸ ᱞᱮᱱ ᱛᱟᱹᱞᱤᱧᱟ ᱟᱹᱞᱤᱧ ᱫᱚ ᱵᱤᱴᱤ ᱦᱮᱡ ᱞᱮᱠᱷᱟᱱ ᱜᱮ ᱱᱟᱯᱟᱭ᱾ ᱦᱳᱭ, ᱟᱨ ᱟᱹᱞᱤᱧᱟᱜ ᱠᱩᱠᱢᱩ ᱯᱩᱨᱟᱹ ᱥᱟᱹᱨᱤ ᱩᱛᱟᱹᱨ ᱟᱠᱟᱱᱟ᱾ ᱯᱩᱨᱟᱹ, ᱯᱩᱨᱟᱹ, ᱯᱩᱨᱟᱹ᱾ ᱢᱟᱱᱮ ᱚᱠᱟ ᱠᱷᱚᱡᱮᱫ ᱞᱮᱱᱟᱞᱤᱧ, ᱚᱱᱟ ᱜᱮ ᱧᱟᱢ ᱟᱠᱟᱫ ᱞᱤᱧ᱾ ᱛᱚ ᱟᱹᱰᱤ ᱨᱟᱹᱥᱠᱟᱹ ᱨᱮ ᱱᱤᱛᱚᱜ ᱢᱮᱱᱟᱜ ᱞᱤᱧᱟ᱾ ᱯᱩᱨᱟᱹ, ᱯᱩᱨᱟᱹ᱾ ᱟᱨ ᱚᱠᱚᱭ ᱠᱚᱯᱮ ᱵᱤᱴᱤ ᱠᱚᱢᱮᱱᱴ ᱞᱮᱜᱼᱟ, ᱟᱹᱰᱤ ᱟᱹᱰᱤ ᱥᱟᱨᱦᱟᱣ᱾ ᱟᱨ ᱠᱚᱲᱟ ᱦᱚᱸ ᱚᱱᱠᱟ ᱫᱚ ᱵᱟᱝᱟ ᱡᱮ ᱚᱱᱟ ᱫᱚ ᱠᱷᱟᱨᱟᱯ ᱵᱩᱡᱷᱟᱹᱣ ᱤᱧ, ᱵᱟᱝᱟ, ᱵᱟᱝᱟ᱾ ᱚᱱᱟ ᱫᱚ ᱢᱚᱛᱟᱢᱚᱛ ᱟᱯᱮ ᱠᱩᱞᱤ ᱞᱮᱫ ᱯᱮ, ᱛᱚ ᱟᱯᱮ ᱞᱟᱹᱭ ᱟᱠᱟᱫ ᱯᱮ, ᱟᱨ ᱜᱮᱥ ᱫᱚ ᱟᱯᱮᱭᱟᱜ, ᱚᱠᱚᱭ ᱠᱚ ᱠᱩᱲᱤ ᱜᱮᱥ ᱟᱠᱟᱫ ᱯᱮ, 100% ᱠᱚᱱᱯᱷᱟᱨᱢ, 100 ᱢᱟᱨᱠ᱾ ᱟᱨ ᱱᱚᱣᱟ ᱥᱚᱨᱮᱱ ᱵᱮᱥᱨᱟ ᱮᱱᱴᱟᱨᱴᱮᱱᱢᱮᱱᱴ ᱪᱮᱱᱮᱞ ᱨᱮ ᱟᱹᱞᱤᱧ ᱵᱟᱨ ᱦᱚᱲ ᱜᱮ ᱧᱮᱞᱮᱫ ᱛᱟᱦᱮᱱ ᱯᱮ, ᱱᱤᱛᱚᱜ ᱠᱤᱪᱷᱩ ᱫᱤᱱ ᱱᱤᱛᱚᱜ ᱫᱚ ᱯᱚᱨ ᱱᱟᱦᱟᱜ ᱢᱮᱢᱵᱟᱨ ᱵᱟᱲᱦᱟᱣ ᱤᱫᱤᱜ ᱠᱟᱱᱟ ᱠᱚ᱾ ᱦᱳᱭ, ᱦᱤᱡᱩᱜᱼᱟ ᱱᱟᱦᱟᱜ᱾ ᱟᱨ ᱦᱳᱭ, ᱟᱨᱚ ᱢᱤᱫᱴᱟᱝ ᱠᱚᱢᱮᱱᱴ ᱛᱟᱦᱮᱸ ᱞᱮᱱᱟ ᱡᱮ ᱤᱧᱟᱹᱜ ᱱᱚᱨᱢᱟᱞ ᱛᱮ ᱰᱮᱞᱤᱵᱷᱟᱨᱤ ᱦᱩᱭ ᱠᱟᱱᱟ ᱥᱮ ᱥᱤ ᱥᱮᱠᱥᱚᱱ ᱦᱩᱭ ᱠᱟᱱᱟ᱾ ᱛᱚ ᱵᱷᱤᱰᱤᱭᱳ ᱧᱮᱞ ᱠᱟᱛᱮ ᱢᱟ ᱜᱮᱥ ᱞᱮᱠᱷᱟᱱ ᱢᱟ ᱵᱩᱡᱷᱟᱹᱣ ᱫᱟᱲᱮᱭᱟᱜ ᱠᱟᱱᱟ ᱪᱮᱫ ᱦᱩᱭ ᱠᱟᱱᱟ᱾ ᱚᱠᱚᱭ ᱠᱚ ᱢᱟᱱᱮ ᱜᱤᱫᱽᱨᱟᱹ ᱟᱭᱳ ᱠᱟᱱᱟ ᱠᱚ ᱟᱨ ᱥᱤᱡᱟᱨᱤᱝ ᱠᱟᱱᱟ ᱠᱚ, ᱵᱟᱲᱟᱭ ᱜᱮᱭᱟ ᱠᱚ, ᱚᱠᱟ ᱚᱠᱟ ᱠᱚᱨᱟᱭ ᱜᱮᱭᱟ ᱠᱚ, ᱟᱹᱰᱤ ᱜᱟᱱ ᱦᱚᱲ ᱠᱚᱢᱮᱱᱴ ᱦᱚᱸ ᱠᱚᱢᱮᱱᱴ ᱞᱮᱭᱟ ᱠᱚ᱾ ᱦᱳᱭ᱾ ᱛᱚ ᱩᱱᱠᱩ ᱴᱷᱤᱠ ᱠᱚᱢᱮᱱᱴ ᱦᱚᱸ ᱠᱚᱢᱮᱱᱴ ᱞᱮᱭᱟ ᱠᱚ, ᱦᱳᱭ, ᱮᱠᱪᱩᱭᱮᱞᱤ ᱱᱩᱭᱟᱜ ᱫᱚ ᱥᱤᱡᱟᱨᱤᱝ ᱦᱩᱭ ᱞᱮᱱᱟ᱾ ᱦᱳᱭ᱾ ᱟᱨ ᱥᱤᱡᱟᱨᱤᱝ ᱱᱚᱜᱼᱚ ᱱᱟ ᱠᱷᱟᱹᱛᱤᱨ ᱛᱮ ᱮᱠᱪᱩᱭᱮᱞᱤ ᱱᱩᱭᱟᱜ ᱪᱮᱫ ᱦᱚᱸ ᱚᱱᱠᱟ ᱯᱨᱚᱵᱞᱮᱢ ᱵᱟᱝ ᱛᱟᱦᱮᱸ ᱞᱮᱱᱟ, ᱯᱩᱨᱟᱹ 9 ᱪᱟᱸᱫᱚ ᱫᱷᱟᱹᱵᱤᱡ, 8 ᱪᱟᱸᱫᱚ ᱫᱷᱟᱹᱵᱤᱡ ᱪᱮᱫ ᱦᱚᱸ, ᱢᱟᱱᱮ, ᱥᱚᱨᱤ, 8 ᱪᱟᱸᱫᱚ ᱫᱷᱟᱹᱵᱤᱡ ᱪᱮᱫ ᱦᱚᱸ ᱵᱟᱝ ᱯᱨᱚᱵᱞᱮᱢ ᱞᱮᱱᱟ᱾ ᱢᱮᱱ ᱦᱩᱭᱩᱜ ᱠᱟᱱᱟ ᱱᱩᱭᱟᱜ ᱵᱤᱯᱤ ᱞᱟᱥᱴ 3 ᱪᱟᱸᱫᱚ ᱜᱟᱱ ᱠᱟᱹᱴᱤᱡ ᱪᱩᱞᱩᱝ ᱵᱟᱲᱦᱟᱣ ᱤᱫᱤᱭᱮᱱᱟ᱾ ᱦᱳᱭ᱾ ᱟᱨ ᱥᱩᱜᱟᱨ ᱠᱟᱹᱴᱤᱡ ᱪᱩᱞᱩᱝ ᱛᱟᱦᱮᱸ ᱞᱮᱱᱟ᱾ ᱦᱳᱭ᱾ ᱪᱮᱫᱟᱜ ᱪᱚᱝ ᱟᱹᱞᱤᱧ ᱦᱚᱸ ᱵᱟᱹᱞᱤᱧ ᱵᱟᱲᱟᱭ ᱫᱟᱲᱮᱭᱟᱜᱼᱟ ᱞᱤᱧ, ᱦᱚᱭᱛᱳ ᱨᱟᱱ ᱠᱷᱟᱹᱛᱤᱨ ᱛᱮ, ᱵᱟᱠᱷᱟᱱ ᱦᱚᱭᱛᱳ ᱦᱚᱲᱢᱚ ᱠᱷᱟᱹᱛᱤᱨ ᱛᱮ, ᱟᱫᱚ ᱵᱤᱯᱤ ᱦᱟᱭᱮᱱᱟ᱾ ᱤᱧ ᱦᱚᱸ ᱧᱮᱞ ᱠᱟᱛᱮ ᱵᱚᱛᱚᱨ ᱮᱱᱟ᱾ ᱚᱱᱟ ᱠᱷᱟᱹᱛᱤᱨ ᱛᱮᱜᱮ ᱰᱟᱠᱛᱚᱨ ᱞᱟᱹᱭ ᱠᱮᱜᱼᱟ ᱠᱚ ᱡᱮ ᱵᱟᱝᱟ, ᱥᱤᱡᱟᱨᱤᱝ ᱥᱮᱱ ᱜᱮ ᱪᱟᱞᱟᱜ᱾ ᱛᱟᱨᱯᱚᱨᱮ ᱟᱨ ᱦᱚᱲᱢᱚ, ᱟᱨ ᱦᱳᱭ, ᱟᱨ ᱨᱚᱯᱚᱲ ᱨᱚᱯᱚᱲ ᱛᱮ ᱢᱤᱫᱴᱤᱡ ᱩᱭᱦᱟᱹᱨ ᱧᱟᱢ ᱠᱮᱜᱼᱟᱹᱧ ᱡᱮ ᱵᱮᱵᱤ ᱣᱮᱴ᱾ ᱟᱪᱪᱷᱟ, ᱟᱪᱪᱷᱟ, ᱦᱳᱭ, ᱛᱚ ᱦᱳᱭ, ᱱᱚᱣᱟ ᱦᱚᱸ ᱠᱚᱢᱮᱱᱴ ᱞᱮᱜᱼᱟ ᱯᱮ, ᱱᱚᱣᱟ ᱨᱮᱦᱚᱸ ᱠᱚᱢᱮᱱᱴ ᱞᱮᱜᱼᱟ ᱯᱮ, ᱵᱮᱵᱤ ᱣᱮᱴ᱾ ᱟᱨ ᱵᱮᱵᱤ ᱣᱮᱴ ᱫᱚ ᱦᱩᱭᱩᱜ ᱠᱟᱱᱟ 3 ᱠᱤᱞᱳ 830 ᱜᱨᱟᱢ᱾ ᱦᱳᱭ᱾ ᱢᱟᱱᱮ, ᱤᱧ ᱞᱮᱠᱟ ᱜᱮ᱾ ᱦᱮᱸ, ᱢᱟᱱᱮ ᱱᱚᱣᱟ ᱠᱚ ᱧᱮᱞ ᱠᱟᱛᱮ ᱟᱹᱞᱤᱧ ᱵᱟᱹᱞᱤᱧ ᱵᱷᱟᱹᱵᱤ ᱞᱮᱜᱼᱟ ᱞᱤᱧ ᱡᱮ ᱱᱚᱨᱢᱟᱞ ᱰᱮᱞᱤᱵᱷᱟᱨᱤ ᱫᱚ ᱱᱟᱦᱟᱜ ᱟᱹᱞᱤᱧ ᱯᱚᱥᱤᱵᱚᱞ ᱛᱟᱦᱮᱱᱟ᱾ ᱯᱚᱥᱤᱵᱚᱞ ᱵᱟᱝ᱾ ᱩᱱᱤ ᱰᱟᱠᱛᱚᱨ ᱜᱮ ᱵᱟᱭ ᱫᱟᱲᱮ ᱞᱮᱱᱟᱭ᱾ ᱢᱟᱱᱮ ᱵᱷᱟᱹᱵᱤ ᱵᱤᱱ ᱱᱚᱝᱠᱟ, ᱢᱟᱱᱮ ᱚᱰᱚᱠ ᱮᱠᱞᱟ ᱵᱟᱭ ᱫᱟᱲᱮ ᱞᱮᱱᱟ᱾ ᱱᱩᱭ ᱞᱟᱹᱭᱮᱫ ᱫᱚ ᱞᱟᱹᱭᱮᱜᱼᱟ, ᱯᱩᱨᱟᱹ ᱰᱟᱠᱛᱚᱨ ᱦᱚᱦᱚ ᱠᱮᱫ ᱠᱚᱣᱟ ᱡᱷᱚᱛᱚ ᱦᱚᱲ, "ᱮ, ᱦᱤᱡᱩᱜ ᱯᱮ, ᱦᱤᱡᱩᱜ ᱯᱮ, ᱮᱠᱞᱟ ᱵᱟᱝ ᱫᱟᱲᱮᱭᱟᱜ ᱠᱟᱹᱱᱟᱹᱧ᱾" ᱦᱳᱭ᱾ ᱛᱚ ᱚᱱᱟ ᱨᱮᱱᱟᱜ ᱮᱠᱥᱯᱤᱨᱤᱭᱮᱱᱥ ᱤᱧ ᱯᱚᱨᱮ ᱟᱨ ᱢᱤᱫᱴᱟᱝ ᱵᱷᱤᱰᱤᱭᱳ ᱨᱮ ᱥᱮᱭᱟᱨ ᱯᱮ ᱤᱧ ᱱᱟᱦᱟᱜ, ᱯᱩᱨᱟᱹ, ᱪᱮᱠᱟ ᱯᱩᱨᱟᱹ, ᱤᱧ ᱯᱩᱨᱟᱹ᱾ ᱮᱠᱥᱯᱤᱨᱤᱭᱮᱱᱥ ᱟᱠᱟᱫᱟᱹᱧ᱾ ᱦᱳᱭ, ᱦᱳᱭ᱾ ᱱᱚᱣᱟ ᱵᱷᱤᱰᱤᱭᱳ ᱨᱮ ᱡᱩᱫᱤ ᱥᱮᱭᱟᱨ ᱟᱹᱧ, ᱛᱚ ᱟᱹᱰᱤ ᱞᱮᱱᱫᱤ ᱟᱨᱦᱚᱸ ᱟᱯᱮ ᱵᱳᱨᱤᱝ ᱪᱟᱵᱟᱜ ᱟᱯᱮ᱾ ᱛᱚ ᱤᱧᱟᱹᱜ OT ᱣᱟᱞᱟ ᱮᱠᱥᱯᱤᱨᱤᱭᱮᱱᱥ ᱯᱚᱨᱮ ᱛᱮ ᱥᱮᱭᱟᱨ ᱯᱮ᱾ ᱯᱩᱨᱟᱹ, ᱯᱩᱨᱟᱹ᱾ ᱢᱤᱫ ᱫᱤᱱ ᱢᱤᱫᱴᱤᱡ ᱦᱩᱰᱤᱧ ᱥᱟ ᱵᱷᱤᱰᱤᱭᱳ ᱱᱟ, ᱩᱱᱤ ᱮᱠᱥᱯᱤᱨᱤᱭᱮᱱᱥ ᱟᱭ ᱟᱡᱟᱜ ᱯᱨᱮᱜᱱᱮᱱᱥᱤ ᱡᱟᱨᱱᱤ᱾ ᱡᱩᱫᱤ ᱟᱯᱮ ᱠᱚ ᱞᱟᱹᱭ ᱟᱯᱮ, ᱟᱯᱮ ᱠᱚ ᱞᱟᱹᱭ ᱟᱯᱮ, ᱱᱤᱦᱟᱹᱛᱤ ᱩᱱᱤ ᱦᱩᱰᱤᱧ ᱥᱟ ᱢᱤᱫᱴᱤᱡ ᱵᱞᱚᱜ ᱟᱲᱟᱜᱟᱭ ᱱᱟ, ᱦᱩᱰᱤᱧ ᱥᱟ ᱵᱷᱤᱰᱤᱭᱳ ᱢᱤᱫᱴᱤᱡ ᱟᱲᱟᱜᱟᱭ, ᱛᱟᱯᱮ ᱟᱯᱮ ᱦᱚᱸ ᱡᱩᱫᱤ ᱤᱱ ᱯᱷᱤᱭᱩᱪᱟᱨ ᱡᱩᱫᱤ ᱯᱞᱟᱱᱤᱝ ᱟᱯᱮ, ᱛᱚ ᱜᱟᱭᱰᱮᱱᱥ ᱵᱟᱲᱟᱭ ᱫᱟᱲᱮᱭᱟᱜᱼᱟ ᱯᱮ, ᱚᱠᱟᱨᱮ ᱵᱷᱩᱞ ᱜᱮᱭᱟ ᱠᱚ, ᱚᱠᱟᱨᱮ ᱴᱷᱤᱠ ᱜᱮᱭᱟ ᱠᱚ᱾ ᱵᱷᱩᱞ ᱟᱠᱟᱫᱟᱹᱧ, ᱚᱱᱟ ᱠᱚ ᱟᱯᱮ ᱥᱟᱡᱮᱥᱴ ᱦᱳᱭ, ᱦᱳᱭ᱾ ᱟᱨ ᱱᱤᱛᱚᱜ ᱩᱱᱤ ᱠᱚᱨᱮᱱᱴ ᱨᱮ ᱢᱮᱱᱟᱭᱟ, ᱛᱚ ᱯᱨᱟᱭ ᱛᱚ ᱱᱚᱞᱮᱡᱽ ᱩᱱᱤ ᱴᱷᱮᱱ ᱜᱮ ᱵᱮᱥ ᱢᱮᱱᱟᱜᱼᱟ᱾ ᱦᱳᱭ᱾ ᱥᱟᱶᱛᱮ ᱤᱧ ᱦᱚᱸ ᱢᱮᱱᱟᱜᱼᱟ᱾ ᱛᱚ ᱟᱨ ᱪᱮᱫ ᱠᱩᱠᱞᱤ ᱛᱟᱦᱮᱱ ᱞᱟᱹᱜᱤᱫ? ᱱᱚᱣᱟ ᱯᱮᱭᱟ ᱜᱮ ᱛᱚ ᱯᱨᱟᱭ ᱛᱟᱦᱮᱸ ᱞᱮᱱᱟ᱾ ᱯᱨᱟᱭ ᱜᱮ ᱛᱟᱦᱮᱸ ᱞᱮᱱᱟ, ᱵᱮᱵᱤ ᱣᱮᱴ ᱟᱨ ᱱᱚᱨᱢᱟᱞ ᱥᱮ ᱥᱤᱡᱟᱨ᱾ ᱦᱳᱭ᱾ ᱟᱨ ᱱᱚᱣᱟ ᱪᱤᱞᱤ ᱵᱤᱴᱤ᱾ ᱳ, ᱟᱨᱚ ᱢᱤᱫᱴᱮᱱ᱾ ᱴᱷᱤᱠ, ᱴᱷᱤᱠ, ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ ᱟᱯᱮ ᱥᱟᱡᱮᱥᱴ ᱛᱟᱵᱚᱱ ᱯᱮ᱾ ᱟᱪᱪᱷᱟ, ᱟᱪᱪᱷᱟ, ᱟᱪᱪᱷᱟ᱾ ᱦᱳᱭ᱾ ᱚᱠᱚᱭ ᱠᱚᱯᱮ ᱱᱤᱛ ᱫᱷᱟᱹᱵᱤᱡ ᱵᱷᱤᱰᱤᱭᱳ ᱠᱚ ᱧᱮᱞᱮᱫᱼᱟ ᱯᱮ, ᱟᱨ ᱱᱤᱦᱟᱹᱛᱤ ᱥᱟᱡᱮᱥᱴ ᱛᱟᱵᱚᱱ ᱯᱮ, ᱵᱤᱴᱤ ᱦᱩᱭ ᱟᱠᱟᱱᱟᱭ, ᱛᱚ ᱵᱤᱴᱤ ᱞᱟᱹᱜᱤᱫ ᱢᱤᱫᱴᱤᱡ ᱟᱵᱚ ᱦᱚᱲ ᱧᱩᱛᱩᱢ, ᱟᱵᱚ ᱥᱟᱱᱛᱟᱲ ᱧᱩᱛᱩᱢ ᱥᱟᱡᱮᱥᱴ ᱛᱟᱵᱚᱱ ᱯᱮ, ᱵᱮᱥᱟᱜ ᱢᱤᱫᱴᱤᱡ ᱥᱟᱡᱮᱥᱴ ᱛᱟᱵᱚᱱ ᱯᱮ, ᱟᱨ ᱤᱭᱩᱱᱤᱠ᱾ ᱦᱳᱭ᱾ ᱛᱚ ᱟᱹᱞᱤᱧ ᱵᱷᱟᱹᱵᱤᱭᱮᱫᱼᱟ ᱞᱤᱧ, ᱵᱷᱟᱹᱵᱤ ᱫᱚ ᱵᱟᱝᱟ, ᱟᱹᱰᱤ ᱫᱤᱱ ᱠᱷᱚᱱ ᱜᱮ, ᱞᱟᱦᱟ ᱠᱷᱚᱱ ᱜᱮ ᱵᱷᱟᱹᱵᱤ ᱟᱠᱟᱫ ᱞᱤᱧ ᱡᱮ ᱢᱤᱫᱴᱤᱡ ᱦᱚᱲ ᱧᱩᱛᱩᱢ ᱜᱮ ᱫᱚᱦᱚᱭᱟᱞᱤᱧ᱾ ᱦᱳᱭ᱾ ᱡᱟᱦᱟᱸᱭ ᱠᱚᱲᱟ ᱦᱩᱭᱮᱱ, ᱠᱩᱲᱤ ᱦᱩᱭᱮᱱ, ᱚᱱᱟ ᱴᱟᱭᱤᱢ ᱨᱮ ᱵᱷᱟᱹᱵᱤ ᱞᱮᱫᱼᱟ ᱞᱤᱧ᱾ ᱛᱚ ᱟᱯᱮ ᱠᱚᱣᱟᱜ ᱞᱟᱹᱠᱛᱤ, ᱢᱟᱱᱮ ᱟᱞᱮ ᱞᱟᱹᱠᱛᱤᱜ ᱠᱟᱱᱟᱞᱮ, ᱟᱹᱞᱤᱧ ᱞᱟᱹᱠᱛᱤᱜ ᱠᱟᱱᱟᱞᱤᱧ ᱟᱯᱮ ᱠᱚᱣᱟᱜ ᱥᱟᱡᱮᱥᱚᱱ᱾ ᱦᱳᱭ᱾ ᱛᱚ ᱞᱟᱹᱭ ᱛᱟᱵᱚᱱ ᱯᱮ᱾ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ᱾ ᱮᱠᱫᱚᱢ, ᱮᱠᱫᱚᱢ, ᱰᱮᱯᱷᱤᱱᱮᱴᱞᱤ᱾ ᱦᱳᱭ᱾ ᱰᱮᱯᱷᱤᱱᱮᱴᱞᱤ᱾ ᱛᱚ ᱚᱠᱟᱴᱟᱜ ᱠᱩᱥᱤᱭᱟᱜᱼᱟ ᱞᱤᱧ, ᱡᱩᱫᱤ ᱠᱚᱢᱮᱱᱴ ᱠᱷᱚᱱ ᱡᱩᱫᱤ ᱵᱮᱥ ᱠᱩᱥᱤᱭᱟᱜᱼᱟ ᱞᱤᱧ, ᱚᱱᱟ ᱯᱤᱱ ᱟᱹᱞᱤᱧ, ᱥᱟᱶᱛᱮ ᱩᱱᱤᱭᱟᱜ ᱧᱩᱛᱩᱢ ᱦᱚᱸ ᱢᱮᱱᱥᱚᱱ ᱛᱚᱨᱟᱭᱟᱞᱤᱧ᱾ ᱦᱳᱭ᱾ ᱛᱚ ᱱᱚᱣᱟ ᱜᱮ ᱛᱟᱦᱮᱸ ᱞᱮᱱᱟ, ᱡᱟᱹᱥᱛᱤ ᱵᱟᱹᱞᱤᱧ ᱥᱮᱬᱟᱭᱟᱞᱤᱧ᱾ ᱟᱨ ᱟᱹᱰᱤ ᱥᱮᱬᱟᱭᱮᱱᱟ, ᱟᱫᱚ ᱛᱟᱦᱮᱸ ᱡᱚᱝ᱾ ᱦᱳᱭ᱾ ᱟᱵᱟᱨ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱱᱮᱠᱥᱴ ᱵᱷᱤᱰᱤᱭᱳ ᱨᱮ᱾ ᱟᱨ ᱱᱤᱛᱚᱜ ᱢᱟ ᱵᱮᱵᱤ ᱡᱟᱹᱯᱤᱫ ᱟᱠᱟᱭ, ᱩᱱᱤ ᱴᱷᱤᱠ ᱴᱷᱟᱠ ᱡᱚᱠᱷᱚᱱ ᱵᱮᱨᱮᱫᱟᱭ ᱱᱟᱦᱟᱜ, ᱠᱟᱹᱴᱤᱡ ᱵᱮᱥ ᱯᱷᱨᱮᱥ ᱢᱩᱰ ᱨᱮ ᱛᱟᱦᱮᱱᱟᱭ, ᱛᱚᱠᱷᱚᱱ ᱵᱮᱵᱤᱭᱟᱜ ᱯᱷᱮᱥ ᱦᱚᱸ ᱨᱤᱵᱷᱤᱞ᱾ ᱦᱳᱭ, ᱢᱤᱫᱴᱤᱡ ᱡᱷᱚᱛᱚ ᱦᱚᱲ ᱟᱸᱥ ᱨᱮ ᱢᱮᱱᱟᱜ ᱯᱮᱭᱟ, ᱟᱞᱚᱯᱮ ᱟᱹᱲᱤᱥᱚᱜᱼᱟ ᱱᱟᱦᱟᱜ᱾ ᱦᱳᱭ᱾ ᱱᱤᱦᱟᱹᱛᱤ ᱱᱮᱠᱥᱴ ᱵᱷᱤᱰᱤᱭᱳ ᱛᱮ, ᱢᱟᱱᱮ ᱱᱤᱛᱚᱜ ᱮᱠᱪᱩᱭᱮᱞᱤ ᱞᱚᱜᱚᱱ ᱞᱚᱜᱚᱱ ᱜᱮ ᱦᱮᱡ ᱮᱱᱟᱞᱤᱧ, ᱚᱱᱟ ᱵᱤᱴᱤ ᱥᱮ ᱵᱮᱴᱟ ᱟᱨ ᱣᱮᱴ, ᱱᱚᱣᱟ ᱠᱚᱜᱮ, ᱥᱤᱡᱟᱨᱤᱝ ᱠᱚᱜᱮ ᱨᱚᱯᱚᱲ ᱦᱮᱡ ᱮᱱᱟᱞᱤᱧ᱾ ᱟᱫᱚ ᱩᱱᱤ ᱱᱤᱛᱚᱜ ᱜᱮ ᱡᱟᱥᱴ ᱡᱟᱹᱯᱤᱫ ᱟᱠᱟᱭ, ᱟᱨ ᱱᱤᱛᱚᱜ ᱵᱟᱹᱞᱤᱧ ᱵᱮᱨᱮᱫ ᱦᱚᱪᱚᱭᱟᱞᱤᱧ, ᱢᱤᱫᱴᱤᱡ ᱯᱷᱮᱥ ᱨᱤᱵᱷᱤᱞ ᱰᱮᱯᱷᱤᱱᱮᱴᱞᱤ ᱠᱚᱨᱟᱭᱟᱞᱤᱧ᱾ ᱟᱯᱮ ᱠᱚᱣᱟᱜ ᱦᱚᱸ ᱢᱟᱱᱮ ᱠᱚᱢᱮᱱᱴ ᱟᱹᱞᱤᱧ ᱯᱟᱲᱦᱟᱣ ᱥᱟᱱᱟᱭᱮᱫ ᱞᱤᱧᱟ᱾ ᱟᱨ ᱟᱹᱞᱤᱧ ᱢᱟ ᱦᱚᱥᱯᱤᱴᱟᱞ ᱨᱮ ᱛᱟᱦᱮᱸ ᱞᱮᱱᱟᱞᱤᱧ, ᱚᱱᱟ ᱴᱮᱱᱥᱚᱱ ᱨᱮ ᱚᱸᱰᱮ ᱪᱮᱠᱟ ᱵᱷᱤᱰᱤᱭᱳ ᱵᱮᱱᱟᱣ ᱞᱤᱧ᱾ ᱛᱚ ᱱᱤᱛᱚᱜ ᱢᱟ ᱦᱮᱡ ᱨᱩᱣᱟᱹᱲ ᱠᱟᱱᱟᱞᱤᱧ ᱢᱟᱱᱮ ᱚᱱᱟ ᱴᱟᱭᱤᱢ ᱨᱮ ᱚᱱᱟ ᱠᱷᱟᱹᱛᱤᱨ ᱛᱮ ᱟᱹᱞᱤᱧ ᱢᱟᱱᱮ ᱥᱴᱤᱠᱟᱨ ᱦᱚᱸ ᱞᱟᱜᱟ ᱠᱮᱜᱼᱟ ᱞᱤᱧ ᱡᱮ ᱵᱮᱥ ᱵᱟᱝ ᱧᱮᱞᱚᱜ ᱠᱟᱱᱟ, ᱢᱟᱱᱮ ᱚᱱᱟ ᱨᱟᱜᱮᱜᱼᱟᱭ ᱟᱨ ᱱᱩᱭᱟᱜ ᱢᱚᱱᱮ ᱠᱷᱟᱨᱟᱯ, ᱩᱱᱤ ᱦᱚᱸ ᱦᱚᱲᱢᱚ ᱫᱚᱛᱚ ᱠᱚ ᱵᱟᱹᱞᱤᱧ ᱦᱚᱨᱚᱜ ᱟᱠᱟᱫᱮᱭᱟ ᱞᱤᱧ ᱵᱮᱥ ᱞᱮᱠᱟ᱾ ᱛᱚ ᱚᱱᱟ ᱠᱷᱟᱹᱛᱤᱨ ᱛᱮ ᱵᱟᱹᱞᱤᱧ ᱨᱤᱵᱷᱤᱞ ᱫᱟᱲᱮᱭᱟᱜ ᱠᱟᱱ ᱛᱟᱦᱮᱱᱟᱞᱤᱧ᱾ ᱱᱤᱛᱚᱜ ᱠᱟᱹᱴᱤᱡ ᱪᱩᱞᱩᱝ ᱩᱱᱤ ᱦᱚᱸ ᱴᱷᱤᱠ ᱴᱷᱟᱠ ᱤᱫᱤ ᱠᱟᱱᱟ, ᱱᱩᱭ ᱦᱚᱸ ᱯᱩᱨᱟᱹ ᱯᱷᱤᱴ ᱯᱷᱟᱴ ᱧᱮᱞᱮ ᱠᱟᱱᱟ ᱯᱮ᱾ ᱛᱚ ᱱᱤᱦᱟᱹᱛᱤ ᱱᱟᱦᱟᱜ ᱨᱤᱵᱷᱤᱞ ᱟᱹᱞᱤᱧ ᱱᱮᱠᱥᱴ ᱵᱷᱤᱰᱤᱭᱳ ᱨᱮ, ᱛᱟᱺᱜᱤ ᱛᱮ ᱛᱟᱦᱮᱱ ᱛᱟᱵᱚᱱ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱴᱟᱴᱟ᱾ ᱩᱱᱤ ᱫᱚ ᱯᱩᱨᱟᱹ, ᱩᱱᱤ ᱪᱮᱫ ᱦᱚᱸ ᱵᱟᱭ ᱠᱟᱹᱢᱤᱭᱟ, ᱠᱷᱟᱹᱞᱤ ᱢᱟ ᱛᱟᱹᱞᱤᱧ ᱜᱮ ᱠᱟᱹᱢᱤᱭᱮᱫᱼᱟ ᱞᱤᱧ, ᱦᱮᱸ ᱵᱟᱝ? ᱛᱚ ᱱᱤᱛᱚᱜ ᱤᱧ ᱨᱮᱥᱴ᱾ ᱦᱳᱭ, ᱩᱱᱤ ᱱᱤᱛᱚᱜ 3-4 ᱪᱟᱸᱫᱚ ᱱᱟᱦᱟᱜ ᱨᱮᱥᱴ, ᱟᱹᱞᱤᱧ ᱜᱮ ᱱᱟᱦᱟᱜ ᱦᱟᱨᱠᱮᱛᱚᱜᱼᱟ ᱞᱤᱧ, ᱛᱟᱨᱯᱚᱨᱮ ᱩᱱᱤ ᱱᱟᱦᱟᱜ ᱵᱟᱹᱭ ᱵᱟᱹᱭ ᱛᱮ ᱠᱮᱴᱮᱡ ᱞᱮᱠᱷᱟᱱ᱾ ᱛᱚ ᱟᱯᱮ ᱠᱚᱣᱟᱜ ᱱᱚᱝᱠᱟ ᱜᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱟᱭ ᱵᱟᱭ, ᱫᱮᱠᱷᱟᱜ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱵᱟᱭ ᱵᱟᱭ᱾ ᱟᱨ ᱧᱩᱛᱩᱢ ᱥᱟᱡᱮᱥᱴ ᱛᱟᱵᱚᱱ ᱯᱮ, ᱱᱚᱣᱟ ᱫᱚ ᱢᱟᱥᱴ᱾